ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱮᱢᱪᱚᱨᱚᱱ ᱢᱟᱱᱰᱤᱭᱟ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱛᱩᱢᱫᱟᱜ ᱴᱟᱢᱟᱠ ᱥᱟᱰᱮ ᱛᱮ, ᱮᱱᱮᱡ ᱥᱮᱨᱮᱧ ᱨᱟᱦᱟ ᱛᱮ, ᱛᱟᱞᱟ ᱠᱩᱞᱦᱤ ᱟᱠᱷᱲᱟ ᱫᱚ ᱟᱸᱫᱳᱲ ᱟᱠᱟᱱᱟ᱾ ᱛᱟᱞᱟ ᱠᱩᱞᱦᱤ ᱟᱠᱷᱲᱟ ᱫᱚ ᱟᱸᱫᱳᱲ ᱟᱠᱟᱱᱟ᱾ ᱚᱠᱚᱭ ᱞᱮᱠᱟᱱ ᱢᱟᱹᱫᱟᱹᱲᱤᱭᱟᱹ ᱛᱩᱢᱫᱟᱜ ᱥᱮᱢᱪᱚᱨᱚᱱ ᱢᱟᱱᱰᱤᱭᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ফাইন্যান্সিয়াল এমার্জেন্সি আগে থেকে জানিয়ে আসে না। এমন পরিস্থিতিতে স্মার্ট ডিসিশনস নিলে সহজেই এই সমস্যা অতিক্রম করতে পারবেন। যারা স্মার্ট ডিসিশনস নেন, তাদের জন্যই আছে মণপ্পুরম ফাইন্যান্সের ইজি গোল্ড লোন স্কিমস। যখন ইন্টারেস্ট পে করবেন for the actual days of the loan only, আপনি হয়ে যাবেন আরো বেশি স্মার্ট। আরও জানতে আসুন মণপ্পুরম ফাইন্যান্সের নিকটবর্তী ব্রাঞ্চে বা কল করুন আমাদের টোল ফ্রি নম্বর 18004202233। ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱠᱮᱱᱫᱨᱤᱭᱚ ᱠᱟᱹᱣᱰᱤ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱫᱚ ᱛᱮᱦᱮᱧ ᱞᱳᱠᱥᱚᱵᱷᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱭᱩᱨ ᱥᱩᱛᱩᱜ ᱛᱮᱥᱟᱨ ᱮᱱᱰᱤᱮ ᱥᱚᱨᱠᱟᱨᱟᱜ ᱯᱩᱭᱞᱩ ᱵᱟᱡᱮᱴ ᱮ ᱥᱟᱢᱟᱝ ᱠᱮᱫᱼᱟ᱾ 2024-25 ᱠᱟᱹᱣᱰᱤ ᱥᱮᱨᱢᱟ ᱨᱮᱭᱟᱜ ᱥᱟᱫᱷᱟᱨᱚᱱ ᱵᱟᱡᱮᱴ ᱨᱮ ᱤᱱᱠᱟᱢ ᱴᱮᱠᱥ ᱢᱮᱱᱮᱠ ᱟᱭᱠᱚᱨ ᱠᱟᱴᱷᱟᱢᱳ ᱵᱚᱱᱚᱫᱚᱞ ᱠᱟᱛᱮ ᱥᱴᱮᱱᱰᱟᱨᱰ ᱰᱤᱰᱟᱠᱥᱚᱱ ᱵᱟᱵᱚᱫ ᱛᱮ ᱠᱟᱹᱣᱰᱤ ᱪᱷᱟᱹᱲ ᱫᱚ 50,000 ᱠᱷᱚᱱ ᱵᱟᱲᱦᱟᱣ ᱠᱟᱛᱮ 75,000 ᱠᱚᱨᱟᱣ ᱦᱩᱭ ᱟᱠᱟᱱᱟ᱾ ᱰᱟᱭᱨᱮᱠᱴ ᱴᱮᱠᱥ ᱵᱟᱵᱚᱫ ᱛᱮ ᱱᱟᱣᱟ ᱤᱱᱠᱟᱢ ᱴᱮᱠᱥ ᱢᱮᱱᱮᱠ ᱠᱟᱴᱷᱟᱢᱳ ᱫᱚ 3 ᱠᱷᱚᱱ 7 ᱞᱟᱠᱷ ᱴᱟᱠᱟ ᱫᱷᱟᱹᱵᱤᱡ ᱨᱮᱭᱟᱜ ᱟᱭ ᱨᱮ ᱥᱟᱭᱠᱟᱲᱟ 5 ᱦᱟᱹᱴᱤᱧ, 7 ᱠᱷᱚᱱ 10 ᱞᱟᱠᱷ ᱴᱟᱠᱟ ᱫᱷᱟᱹᱵᱤᱡ ᱨᱮᱭᱟᱜ ᱟᱭ ᱨᱮ ᱥᱟᱭᱠᱟᱲᱟ 10 ᱦᱟᱹᱴᱤᱧ, 10 ᱠᱷᱚᱱ 12 ᱞᱟᱠᱷ ᱴᱟᱠᱟ ᱫᱷᱟᱹᱵᱤᱡ ᱨᱮᱭᱟᱜ ᱟᱭ ᱨᱮ ᱥᱟᱭᱠᱟᱲᱟ 15 ᱦᱟᱹᱴᱤᱧ, 12 ᱠᱷᱚᱱ 15 ᱞᱟᱠᱷ ᱴᱟᱠᱟ ᱫᱷᱟᱹᱵᱤᱡ ᱨᱮᱭᱟᱜ ᱟᱭ ᱨᱮ ᱥᱟᱭᱠᱟᱲᱟ 20 ᱦᱟᱹᱴᱤᱧ ᱟᱨ 15 ᱞᱟᱠᱷ ᱠᱷᱚᱱ ᱰᱷᱮᱨ ᱠᱟᱹᱣᱰᱤ ᱟᱭ ᱵᱤᱫᱟᱹᱞ ᱨᱮᱫᱚ ᱥᱟᱭᱠᱟᱲᱟ 30 ᱦᱟᱹᱴᱤᱧ ᱴᱮᱠᱥ ᱮᱢ ᱦᱩᱭᱩᱜ ᱨᱮᱭᱟᱜ ᱠᱟᱛᱷᱟ ᱞᱟᱹᱭ ᱟᱠᱟᱱᱟ᱾ 3 ᱞᱟᱠᱷ ᱴᱟᱠᱟ ᱫᱷᱟᱹᱵᱤᱡ ᱠᱟᱹᱣᱰᱤ ᱟᱭ ᱨᱮᱫᱚ ᱡᱟᱦᱟᱸ ᱞᱮᱠᱟᱱ ᱴᱮᱠᱥ ᱫᱚ ᱵᱟᱝ ᱮᱢ ᱦᱩᱭᱩᱜᱼᱟ᱾ ᱱᱟᱣᱟ ᱴᱮᱠᱥ ᱠᱟᱴᱷᱟᱢᱳ ᱨᱮ ᱴᱮᱠᱥ ᱮᱢᱚᱜ ᱦᱚᱲ ᱠᱚᱣᱟᱜ ᱫᱚ 17,500 ᱴᱟᱠᱟ ᱞᱟᱵᱷ ᱦᱩᱭᱩᱜ ᱛᱟᱠᱚᱣᱟ ᱢᱮᱱᱛᱮ ᱢᱟᱱᱚᱛᱤᱭᱟᱹ ᱥᱤᱛᱟᱨᱚᱢᱚᱱᱮ ᱞᱟᱹᱭ ᱟᱠᱟᱫᱼᱟ᱾ ᱥᱴᱮᱱᱰᱟᱨᱰ ᱰᱤᱰᱟᱠᱥᱚᱱ ᱨᱮ 50,000 ᱴᱟᱠᱟ ᱠᱷᱚᱱ ᱵᱟᱲᱦᱟᱣ ᱠᱟᱛᱮ 75,000 ᱴᱟᱠᱟ ᱠᱚᱨᱟᱣ ᱦᱩᱭ ᱟᱠᱟᱱ ᱠᱷᱟᱹᱛᱤᱨ ᱛᱮ ᱪᱟᱹᱠᱨᱤᱭᱟᱱ ᱠᱟᱹᱢᱤᱭᱟᱹ ᱠᱚᱣᱟᱜ ᱱᱟᱥᱮ ᱞᱟᱵᱷ ᱦᱩᱭᱩᱜ ᱛᱟᱠᱚᱣᱟ᱾ ᱢᱩᱞᱫᱷᱚᱱᱤ ᱞᱟᱵᱷ ᱪᱮᱛᱟᱱ ᱨᱮᱭᱟᱜ ᱴᱮᱠᱥ ᱨᱮ ᱠᱟᱹᱣᱰᱤ ᱪᱷᱟᱹᱲ ᱫᱚ 1 ᱞᱟᱠᱷ ᱴᱟᱠᱟ ᱠᱷᱚᱱ ᱵᱟᱲᱦᱟᱣ ᱠᱟᱛᱮ 2,25,000 ᱴᱟᱠᱟ ᱠᱚᱨᱟᱣ ᱦᱩᱭ ᱟᱠᱟᱱᱟ᱾ ᱤ-ᱠᱚᱢᱟᱨᱥ ᱨᱮ ᱴᱤᱰᱤᱮᱥ ᱴᱮᱠᱥ ᱪᱷᱟᱹᱲ ᱨᱮᱭᱟᱜ ᱠᱟᱛᱷᱟ ᱦᱚᱸ ᱵᱟᱡᱮᱴ ᱨᱮ ᱞᱟᱹᱭ ᱟᱠᱟᱱᱟ᱾ ᱚᱠᱛᱚ ᱱᱟᱹᱯᱤᱛ ᱴᱤᱰᱤᱮᱥ ᱵᱟᱝ ᱮᱢ ᱞᱮᱠᱷᱟᱱ ᱦᱚᱸ ᱚᱱᱟ ᱫᱚ ᱟᱫᱚ ᱠᱟᱹᱭ ᱞᱮᱠᱟ ᱛᱮᱫᱚ ᱵᱟᱝ ᱥᱟᱵᱚᱜᱼᱟ᱾ ᱢᱳᱵᱟᱭᱤᱞ ᱯᱷᱳᱱ ᱪᱟᱨᱡᱟᱨ ᱟᱢᱫᱟᱱᱤ ᱨᱮ ᱴᱮᱠᱥ ᱪᱷᱟᱹᱲ ᱮᱢ ᱟᱠᱟᱱᱟ, ᱛᱚᱵᱮ ᱥᱟᱱᱟᱢ ᱠᱟᱹᱣᱰᱤ ᱮᱱᱮᱯᱮᱢ ᱠᱚ ᱞᱟᱹᱜᱤᱫ ᱛᱮᱫᱚ ᱮᱧᱡᱮᱞ ᱴᱮᱠᱥ ᱵᱟᱹᱛᱤᱞ ᱦᱩᱭ ᱟᱠᱟᱱᱟ᱾ ᱵᱤᱫᱮᱥᱤ ᱠᱳᱢᱯᱟᱱᱤ ᱠᱚᱣᱟᱜ ᱠᱚᱨᱯᱳᱨᱮᱴ ᱴᱮᱠᱥ ᱫᱚ ᱥᱟᱭᱠᱟᱲᱟ 35 ᱦᱟᱹᱴᱤᱧ ᱠᱚᱢ ᱦᱩᱭ ᱟᱠᱟᱱᱟ᱾ ᱛᱚᱵᱮ ᱥᱤᱠᱤᱭᱩᱨᱤᱴᱤ ᱞᱮᱱᱫᱮᱱ ᱴᱮᱠᱥ ᱫᱚ ᱵᱟᱲᱦᱟᱣ ᱦᱩᱭ ᱟᱠᱟᱱᱟ᱾ ᱫᱟᱨᱟᱭ ᱠᱟᱱ 5 ᱥᱮᱨᱢᱟ ᱨᱮ 4 ᱠᱳᱴᱤ ᱠᱷᱚᱱ ᱦᱚᱸ ᱰᱷᱮᱨ ᱡᱩᱣᱟᱹᱱ ᱠᱚᱣᱟᱜ ᱟᱯᱟᱥᱩᱞᱚᱜ ᱦᱚᱨᱟ ᱨᱮᱭᱟᱜ ᱫᱟᱣ ᱮᱢ ᱫᱤᱥᱟᱹ ᱢᱟᱨᱟᱝ ᱢᱚᱱᱛᱨᱤᱭᱟᱜ ᱯᱟᱱᱛᱷᱟ ᱟᱣᱛᱟ ᱨᱮ 2 ᱞᱟᱠᱷ ᱠᱳᱴᱤ ᱴᱟᱠᱟ ᱵᱟᱠᱷᱨᱟ ᱦᱩᱭ ᱟᱠᱟᱱᱟ᱾ ᱡᱩᱣᱟᱹᱱ ᱠᱚ ᱩᱫᱽᱜᱟᱹᱣ ᱫᱤᱥᱟᱹ EPF ᱯᱟᱱᱛᱷᱟ ᱨᱮ ᱱᱟᱣᱟ ᱠᱟᱹᱢᱤ ᱨᱮᱠᱚ ᱵᱚᱞᱚ ᱟᱠᱟᱱ ᱠᱟᱹᱢᱤᱭᱟᱹ ᱠᱚ ᱞᱟᱹᱜᱤᱫ ᱛᱮ ᱢᱤᱫᱴᱟᱝ ᱠᱷᱟᱥ ᱯᱟᱱᱛᱷᱟ ᱪᱟᱹᱞᱩ ᱨᱮᱭᱟᱜ ᱠᱟᱛᱷᱟ ᱞᱟᱹᱭ ᱟᱠᱟᱱᱟ᱾ 500 ᱜᱚᱴᱟᱝ ᱢᱟᱨᱟᱝ ᱢᱟᱨᱟᱝ ᱠᱳᱢᱯᱟᱱᱤ ᱠᱚᱨᱮ 1 ᱠᱳᱴᱤ ᱡᱩᱣᱟᱹᱱ ᱠᱚᱲᱟ ᱠᱩᱲᱤ ᱠᱚᱣᱟᱜ ᱤᱱᱴᱟᱨᱱᱥᱤᱯ ᱨᱮᱭᱟᱜ ᱫᱟᱣ ᱮᱢ ᱫᱤᱥᱟᱹ ᱢᱤᱫᱴᱟᱝ ᱱᱟᱣᱟ ᱯᱟᱱᱛᱷᱟ ᱨᱮᱭᱟᱜ ᱠᱟᱛᱷᱟ ᱦᱚᱸ ᱵᱟᱡᱮᱴ ᱨᱮ ᱞᱟᱹᱭ ᱟᱠᱟᱱᱟ᱾ ᱵᱟᱡᱮᱴ ᱨᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱟᱨ ᱚᱱᱫᱷᱨᱚ ᱯᱨᱚᱫᱮᱥ ᱯᱚᱱᱚᱛ ᱠᱚ ᱨᱮᱭᱟᱜ ᱡᱚᱛᱚᱢ ᱯᱟᱦᱴᱟ ᱨᱮᱭᱟᱜ ᱩᱛᱱᱟᱹᱣ ᱞᱟᱹᱜᱤᱫ ᱛᱮ ᱯᱩᱨᱵᱚᱫᱚᱭ ᱧᱩᱛᱩᱢᱟᱱ ᱢᱤᱫᱴᱟᱝ ᱯᱟᱱᱛᱷᱟ ᱥᱟᱵᱚᱜ ᱠᱟᱱᱟ᱾ ᱠᱟᱹᱣᱰᱤ ᱨᱤᱱ ᱫᱚ 15 ᱞᱟᱠᱷ ᱴᱟᱠᱟ ᱠᱷᱚᱱ ᱵᱟᱲᱦᱟᱣ ᱠᱟᱛᱮ 20 ᱞᱟᱠᱷ ᱴᱟᱠᱟ ᱠᱚᱨᱟᱣ ᱦᱩᱭ ᱟᱠᱟᱱᱟ᱾ ᱥᱚᱱᱟ, ᱨᱩᱯᱟᱹ ᱟᱨ ᱦᱤᱨᱟᱹ ᱠᱚ ᱨᱮᱭᱟᱜ ᱟᱢᱫᱟᱱᱤ ᱨᱮᱱᱟᱜ ᱥᱟᱭᱠᱟᱲᱟ ᱦᱟᱹᱴᱤᱧ ᱦᱚᱸ ᱠᱚᱢ ᱦᱩᱭ ᱟᱠᱟᱱᱟ᱾ ᱥᱟᱢᱟᱝ ᱠᱟᱱ ᱵᱟᱡᱮᱴ ᱨᱮ ᱪᱟᱥᱵᱟᱥ ᱯᱟᱦᱴᱟ ᱞᱟᱹᱜᱤᱫ ᱛᱮ 1,52,000 ᱠᱳᱴᱤ ᱴᱟᱠᱟ ᱵᱟᱠᱷᱨᱟ ᱟᱠᱟᱱᱟ᱾ ᱫᱟᱨᱟᱭ ᱠᱟᱱ 2 ᱥᱮᱨᱢᱟ ᱨᱮ 1 ᱠᱳᱴᱤ ᱪᱟᱹᱥᱤ ᱠᱚ ᱯᱨᱚᱠᱤᱛ ᱨᱮᱭᱟᱜ ᱪᱟᱥᱵᱟᱥ ᱵᱟᱵᱚᱫ ᱛᱮ ᱩᱫᱽᱜᱟᱹᱣ ᱠᱚᱣᱟ ᱢᱮᱱᱛᱮ ᱦᱚᱸ ᱢᱟᱱᱚᱛᱤᱭᱟᱹ ᱥᱤᱛᱟᱨᱟᱢᱚᱱᱮ ᱞᱟᱹᱭ ᱟᱠᱟᱫᱼᱟ᱾ ᱯᱨᱚᱫᱷᱟᱱ ᱢᱚᱱᱛᱨᱤ ᱥᱩᱨᱡᱚ ᱜᱷᱚᱨ ᱧᱩᱢᱟᱱ ᱥᱳᱣᱨᱚ ᱵᱤᱡᱽᱞᱤ ᱯᱟᱱᱛᱷᱟ ᱪᱟᱹᱞᱩ ᱨᱮᱭᱟᱜ ᱠᱟᱛᱷᱟ ᱦᱚᱸ ᱵᱟᱡᱮᱴ ᱨᱮ ᱞᱟᱹᱭ ᱟᱠᱟᱱᱟ᱾ ᱚᱱᱟ ᱯᱟᱱᱛᱷᱟ ᱛᱟᱞᱟᱛᱮ 1 ᱠᱳᱴᱤ ᱚᱲᱟᱜ ᱨᱮ ᱪᱟᱸᱫᱚ ᱯᱤᱪᱷᱤ 300 ᱤᱭᱩᱱᱤᱴ ᱵᱤᱡᱽᱞᱤ ᱵᱤᱱᱟᱹ ᱯᱩᱭᱥᱟᱹ ᱛᱮ ᱮᱢ ᱞᱟᱹᱜᱤᱫ ᱨᱩᱯᱷ ᱴᱚᱯ ᱥᱳᱞᱟᱨ ᱯᱮᱱᱮᱞ ᱞᱟᱜᱟᱣ ᱦᱩᱭᱩᱜᱼᱟ᱾ ᱡᱚᱱᱚᱡᱟᱹᱛᱤ ᱠᱚᱣᱟᱜ ᱩᱛᱱᱟᱹᱣ ᱞᱟᱹᱜᱤᱫ 63,000 ᱟᱹᱛᱩ ᱠᱚ ᱠᱷᱟᱥ ᱠᱟᱹᱣᱰᱤ ᱜᱚᱲᱚ ᱮᱢᱚᱜ ᱦᱩᱭᱩᱜ ᱨᱮᱭᱟᱜ ᱠᱟᱛᱷᱟ ᱦᱚᱸ ᱵᱟᱡᱮᱴ ᱨᱮ ᱞᱟᱹᱭ ᱟᱠᱟᱱᱟ᱾ ᱵᱤᱦᱟᱨ ᱯᱚᱱᱚᱛ ᱨᱮᱭᱟᱜ ᱵᱟᱱ ᱟᱨ ᱟᱠᱟᱞ ᱥᱟᱢᱵᱲᱟᱣ ᱞᱟᱹᱜᱤᱫ ᱛᱮ 11,500 ᱠᱳᱴᱤ ᱴᱟᱠᱟ ᱮᱢ ᱦᱩᱭᱩᱜᱼᱟ ᱢᱮᱱᱛᱮ ᱢᱟᱱᱚᱛᱤᱭᱟᱹ ᱥᱤᱛᱟᱨᱟᱢᱚᱱᱮ ᱞᱟᱹᱭ ᱟᱠᱟᱫᱼᱟ᱾ ᱵᱤᱦᱟᱨ ᱨᱮ ᱱᱟᱣᱟ ᱩᱰᱟᱹᱱ ᱜᱷᱟᱹᱴᱤ ᱟᱨ ᱢᱮᱰᱤᱠᱮᱞ ᱠᱚᱞᱮᱡᱽ, 21,000 ᱠᱳᱴᱤ ᱴᱟᱠᱟ ᱨᱮᱭᱟᱜ ᱵᱤᱡᱽᱞᱤ ᱠᱟᱹᱨᱠᱷᱟᱱᱟ, ᱵᱚᱠᱥᱟ ᱨᱮ ᱜᱟᱝ ᱱᱟᱹᱭ ᱪᱮᱛᱟᱱ ᱱᱟᱣᱟ ᱯᱚᱞᱚ, ᱯᱟᱴᱱᱟ ᱯᱩᱨᱱᱤᱭᱟ ᱟᱨ ᱵᱩᱫᱽᱫᱷᱚᱜᱚᱭᱟ ᱵᱳᱭᱥᱟᱞᱤ ᱮᱠᱥᱯᱨᱮᱥᱣᱮ ᱛᱮᱭᱟᱨ ᱨᱮᱭᱟᱜ ᱠᱟᱛᱷᱟ ᱦᱚᱸ ᱵᱟᱡᱮᱴ ᱨᱮ ᱞᱟᱹᱭ ᱟᱠᱟᱱᱟ᱾ ᱚᱨᱩᱱᱟᱪᱚᱞ ᱯᱨᱚᱫᱮᱥ, ᱩᱛᱛᱚᱨᱟᱠᱷᱚᱸᱰ ᱟᱨ ᱥᱤᱠᱤᱢ ᱨᱮᱭᱟᱜ ᱵᱟᱱ ᱚᱠᱛᱚ ᱥᱟᱢᱵᱲᱟᱣ ᱞᱟᱹᱜᱤᱫ ᱛᱮᱦᱚᱸ ᱠᱷᱟᱥ ᱠᱟᱹᱣᱰᱤ ᱜᱚᱲᱚ ᱮᱢᱚᱜ ᱨᱮᱭᱟᱜ ᱠᱟᱛᱷᱟ ᱦᱚᱸ ᱵᱟᱡᱮᱴ ᱨᱮ ᱞᱟᱹᱭ ᱟᱠᱟᱱᱟ᱾ ᱢᱟᱱᱚᱛᱤᱭᱟᱹ ᱥᱤᱛᱟᱨᱟᱢᱚᱱ ᱫᱚ ᱟᱡᱟᱜ ᱵᱟᱡᱮᱴ ᱞᱮᱠᱪᱟᱨ ᱨᱮ ᱛᱤᱨᱞᱟᱹ ᱟᱨ ᱦᱟᱨᱟ ᱨᱟᱠᱟᱵ ᱠᱩᱲᱤ ᱜᱤᱫᱽᱨᱟᱹ ᱠᱚᱣᱟᱜ ᱩᱛᱱᱟᱹᱣ ᱞᱟᱹᱜᱤᱫ 3 ᱞᱟᱠᱷ ᱠᱳᱴᱤ ᱴᱟᱠᱟ ᱵᱟᱠᱷᱨᱟ ᱟᱠᱟᱱ ᱨᱮᱭᱟᱜ ᱠᱟᱛᱷᱟᱭ ᱪᱷᱟᱹᱴᱭᱟᱹᱨ ᱟᱠᱟᱫᱟ᱾ ᱛᱤᱨᱞᱟᱹ ᱠᱚ ᱵᱟᱹᱫᱽ ᱵᱟᱹᱭᱦᱟᱹᱲ ᱟᱨ ᱵᱤᱥᱚᱭ ᱥᱚᱢᱯᱚᱛᱛᱤ ᱠᱚ ᱠᱤᱨᱤᱧ ᱞᱮᱠᱷᱟᱱ ᱥᱴᱮᱢᱯ ᱰᱤᱭᱩᱴᱤ ᱠᱚᱢ ᱠᱟᱜ ᱦᱩᱭᱩᱜ ᱨᱮᱭᱟᱜ ᱠᱟᱛᱷᱟ ᱦᱚᱸ ᱩᱱᱤ ᱫᱚᱭ ᱞᱟᱹᱭ ᱟᱠᱟᱫᱟ᱾ ᱪᱟᱹᱠᱨᱤ ᱠᱟᱱ ᱛᱤᱨᱞᱟᱹ ᱠᱚᱣᱟᱜ ᱛᱟᱦᱮᱱ ᱞᱟᱹᱜᱤᱫ ᱛᱮ ᱦᱳᱥᱴᱮᱞ ᱟᱨ ᱩᱱᱠᱩ ᱨᱤᱱ ᱠᱟᱹᱴᱤᱡ ᱜᱤᱫᱽᱨᱟᱹ ᱠᱚ ᱞᱟᱹᱜᱤᱫ ᱛᱮ ᱠᱨᱮᱥ ᱛᱮᱭᱟᱨ ᱨᱮᱭᱟᱜ ᱠᱟᱛᱷᱟ ᱦᱚᱸ ᱢᱟᱱᱚᱛᱤᱭᱟᱹ ᱢᱚᱱᱛᱨᱤ ᱫᱚᱭ ᱞᱟᱹᱭ ᱟᱠᱟᱫᱟ᱾ ᱯᱨᱚᱫᱷᱟᱱ ᱢᱚᱱᱛᱨᱤ ᱟᱵᱟᱥ ᱡᱳᱡᱚᱱᱟ ᱧᱩᱢᱟᱱ ᱯᱟᱱᱛᱷᱟ ᱨᱮ ᱵᱟᱹᱲᱛᱤ 3 ᱠᱳᱴᱤ ᱛᱟᱦᱮᱱ ᱚᱲᱟᱜ ᱛᱮᱭᱟᱨ ᱨᱮᱭᱟᱜ ᱠᱟᱛᱷᱟ ᱦᱚᱸ ᱵᱟᱡᱮᱴ ᱨᱮ ᱫᱚᱦᱚ ᱟᱠᱟᱱᱟ᱾ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱧᱩᱢᱟᱱ ᱯᱟᱱᱛᱷᱟ ᱨᱮᱭᱟᱜ ᱯᱩᱱᱟᱜ ᱠᱷᱮᱯ ᱨᱮ ᱫᱤᱥᱚᱢ ᱡᱟᱠᱟᱛ ᱨᱮ 25,000 ᱟᱹᱛᱩ ᱠᱚ ᱩᱯᱠᱟᱹᱨᱚᱜᱼᱟ ᱢᱮᱱᱛᱮ ᱵᱟᱡᱮᱴ ᱨᱮ ᱞᱟᱹᱭ ᱟᱠᱟᱱᱟ᱾ ᱫᱤᱥᱚᱢ ᱨᱮᱭᱟᱜ ᱠᱚᱞᱮᱡᱽ ᱠᱚᱨᱮ ᱞᱟᱯᱷᱟᱝ ᱥᱮᱪᱮᱫ ᱞᱟᱹᱜᱤᱫ 10 ᱞᱟᱠᱷ ᱴᱟᱠᱟ ᱫᱷᱟᱹᱵᱤᱡ ᱠᱟᱹᱣᱰᱤ ᱨᱤᱱ ᱧᱟᱢ ᱨᱮᱭᱟᱜ ᱠᱟᱛᱷᱟ ᱦᱚᱸ ᱥᱟᱢᱟᱝ ᱟᱠᱟᱱᱟ᱾ ᱥᱟᱢᱟᱝ ᱟᱠᱟᱱ ᱵᱟᱡᱮᱴ ᱨᱮ ᱠᱳᱞᱠᱟᱛᱟ ᱚᱢᱨᱤᱛᱥᱚᱨ ᱵᱤᱨᱤᱫ ᱠᱚᱨᱤᱰᱚᱨ ᱛᱮᱭᱟᱨ ᱨᱟᱠᱟᱵ ᱨᱮᱭᱟᱜ ᱠᱟᱛᱷᱟ ᱦᱚᱸ ᱞᱟᱹᱭ ᱟᱠᱟᱱᱟ᱾ ᱵᱟᱡᱮᱴ ᱥᱟᱢᱟᱝ ᱛᱟᱭᱚᱢ ᱜᱮ ᱛᱮᱦᱮᱧᱟᱜ ᱞᱳᱠᱥᱚᱵᱷᱟ ᱫᱩᱯᱲᱩᱵ ᱫᱚ ᱢᱩᱪᱟᱹᱫ ᱮᱱᱟ᱾ ᱛᱨᱤᱱᱚᱢᱩᱞ ᱯᱟᱦᱴᱟ ᱠᱷᱚᱱ ᱮᱢᱯᱤ ᱢᱟᱱᱚᱛᱟᱱ ᱠᱚᱞᱭᱟᱱ ᱵᱮᱱᱟᱨᱡᱤ ᱫᱚ ᱛᱮᱦᱮᱧᱟᱜ ᱥᱟᱢᱟᱝ ᱟᱠᱟᱱ ᱠᱮᱱᱫᱨᱤᱭᱚ ᱵᱟᱡᱮᱴ ᱫᱚ ᱢᱟᱹᱪᱤ ᱵᱟᱧᱪᱟᱣ ᱵᱟᱡᱮᱴ ᱢᱮᱱᱛᱮ ᱧᱩᱢ ᱦᱟᱞᱟᱝ ᱠᱮᱫᱼᱟ᱾ ᱛᱚᱵᱮ ᱠᱮᱱᱫᱨᱤᱭᱚ ᱥᱮᱪᱮᱫ ᱫᱚᱯᱛᱚᱨ ᱨᱤᱱᱤᱡ ᱥᱚᱦᱚᱫ ᱢᱚᱱᱛᱨᱤ ᱟᱨ ᱯᱚᱱᱚᱛ ᱵᱤᱡᱮᱯᱤ ᱯᱟᱨᱥᱮᱛ ᱢᱟᱱᱚᱛᱟᱱ ᱥᱩᱠᱟᱱᱛᱚ ᱢᱚᱡᱩᱢᱫᱟᱨ ᱫᱚ ᱥᱟᱢᱟᱝ ᱟᱠᱟᱱ ᱵᱟᱡᱮᱴ ᱮ ᱥᱟᱨᱦᱟᱣ ᱟᱠᱟᱫᱼᱟ᱾ ᱵᱷᱟᱨᱚᱛ ᱫᱚ ᱛᱮᱦᱮᱧ ᱛᱤᱨᱞᱟᱹ ᱠᱚᱣᱟᱜ ᱮᱥᱤᱭᱟ ᱠᱟᱯ ᱠᱨᱤᱠᱮᱴ ᱠᱷᱮᱞᱳᱰ ᱨᱮ ᱱᱮᱯᱟᱞ ᱵᱤᱨᱩᱫᱽ ᱨᱮᱠᱚ ᱥᱟᱢᱟᱝ ᱫᱟᱯᱨᱟᱢᱚᱜᱼᱟ᱾ ᱰᱟᱢᱵᱩᱞᱟ ᱨᱮ ᱠᱷᱮᱞᱳᱰ ᱫᱚ ᱵᱷᱟᱨᱚᱛ ᱨᱮᱭᱟᱜ ᱚᱠᱛᱚ ᱚᱱᱩᱥᱟᱨ ᱥᱤᱸᱜᱟᱹᱲ 7 ᱴᱟᱲᱟᱝ ᱨᱮ ᱮᱛᱚᱦᱚᱵᱚᱜᱼᱟ᱾ ᱵᱷᱟᱨᱚᱛ ᱫᱚ ᱛᱮᱦᱮᱧ ᱠᱚ ᱡᱤᱛᱠᱟᱹᱨ ᱞᱮᱱᱠᱷᱟᱱ ᱜᱮ ᱦᱮᱯᱨᱟᱣ ᱨᱮᱭᱟᱜ ᱥᱮᱢᱤᱯᱷᱟᱭᱱᱟᱞ ᱨᱮᱠᱚ ᱨᱟᱠᱟᱵᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ফাইন্যান্সিয়াল এমার্জেন্সি আগে থেকে জানিয়ে আসে না। এমন পরিস্থিতিতে স্মার্ট ডিসিশনস নিলে সহজেই এই সমস্যা অতিক্রম করতে পারবেন। যাঁরা স্মার্ট ডিসিশনস নেন, তাঁদের জন্যই আছে মণপ্পুরম ফাইন্যান্সের ইজি গোল্ড লোন স্কিমস। যখন ইন্টারেস্ট পে করবেন for the actual days of the loan only, আপনি হয়ে যাবেন আরও বেশি স্মার্ট। আরও জানতে আসুন মণপ্পুরম ফাইন্যান্সের নিকটবর্তী ব্রাঞ্চে বা কল করুন আমাদের টোল ফ্রি নম্বর 1800-420-2233। ᱱᱤᱛᱚᱜ ᱟᱸᱡᱚᱢ ᱛᱟᱵᱚᱱ ᱯᱮ ᱵᱟᱥᱩᱫᱮᱵ ᱢᱩᱨᱢᱩᱣᱟᱜ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱨᱟᱱᱤᱵᱟᱞᱟ ᱥᱚᱨᱮᱱ ᱟᱨ ᱞᱚᱠᱠᱷᱤᱢᱚᱱᱤ ᱢᱟᱱᱰᱤ᱾ ᱵᱟᱥᱩᱫᱮᱵ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱪᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱨᱟᱱᱤᱵᱟᱞᱟ ᱥᱚᱨᱮᱱ ᱟᱨ ᱞᱚᱠᱠᱷᱤᱢᱚᱱᱤ ᱢᱟᱱᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱷᱟᱨᱚᱛ ᱨᱮᱱᱟᱜ ᱨᱮᱞ ᱫᱚ ᱟᱵᱚᱱᱟᱜ ᱜᱚᱨᱚᱵᱽ, ᱱᱚᱣᱟ ᱵᱟᱵᱚᱛ ᱛᱮ ᱛᱷᱩᱛᱤ, ᱛᱷᱩᱛᱤᱭᱮᱫᱟᱭ ᱵᱤᱡᱚᱭ ᱠᱩᱢᱟᱨ ᱢᱟᱹᱡᱷᱤ᱾ ᱵᱷᱟᱨᱚᱛᱤᱭᱚ ᱨᱮᱞ ᱯᱟᱹᱦᱤᱞ ᱮᱛᱚᱦᱚᱵ ᱞᱮᱱᱟ ᱵᱳᱢᱵᱮ ᱴᱩ ᱛᱷᱟᱱᱮ 16 ᱮᱯᱨᱤᱞ 1853᱾ ᱢᱮᱱᱠᱷᱟᱱ ᱛᱤᱦᱤᱧ ᱫᱚ ᱥᱟᱱᱟᱢ ᱨᱟᱡᱽᱡᱚ ᱨᱮ ᱨᱮᱞ ᱞᱟᱭᱤᱱ ᱥᱮᱴᱮᱨ ᱟᱠᱟᱱᱟ᱾ ᱚᱱᱟᱨᱮ 1,28,305 ᱠᱤᱞᱳᱢᱤᱴᱟᱨ ᱞᱮᱠᱟ ᱦᱩᱭ ᱟᱠᱟᱱᱟ᱾ ᱵᱷᱟᱨᱚᱛᱤᱭᱚ ᱨᱮᱞ ᱫᱚ Ministry of Railway, Government of India ᱚᱫᱷᱤᱱ ᱨᱮ ᱢᱮᱱᱟᱜ ᱟᱱ᱾ ᱜᱚᱴᱷᱚᱱ ᱯᱨᱚᱱᱟᱞᱤ ᱫᱚ ᱱᱚᱝᱠᱟ: ᱨᱮᱞᱣᱮ ᱵᱳᱨᱰ ᱚᱫᱷᱤᱱ ᱨᱮ 19ᱴᱤ ᱡᱳᱱ, 71ᱴᱤ ᱰᱤᱵᱷᱤᱡᱚᱱ ᱢᱮᱱᱟᱜ ᱟᱱ᱾ ᱨᱮᱞᱣᱮ ᱵᱳᱨᱰ ᱨᱮᱱ ᱡᱚᱛᱚ ᱰᱤᱯᱟᱨᱴᱢᱮᱱᱴ ᱨᱮᱱ ᱢᱮᱢᱵᱟᱨ ᱠᱚ ᱛᱟᱦᱮᱱᱟ᱾ ᱩᱱᱠᱩ ᱨᱮᱱ ᱦᱮᱰ ᱫᱚ ᱪᱮᱭᱟᱨᱢᱮᱱ, ᱩᱱᱤ ᱫᱚ ᱢᱤᱱᱤᱥᱴᱨᱤ ᱚᱯᱷ ᱨᱮᱞᱣᱮ ᱴᱷᱮᱱᱮ ᱨᱤᱯᱳᱨᱴᱟ᱾ ᱡᱳᱱᱟᱞ ᱨᱮᱱ ᱦᱮᱰ ᱫᱚ GM, ᱩᱱᱤ ᱫᱚ ᱨᱮᱞᱣᱮ ᱵᱳᱨᱰ ᱨᱮᱭ ᱨᱤᱯᱳᱨᱴᱟ᱾ ᱟᱨ ᱰᱤᱵᱷᱤᱡᱚᱱ ᱦᱮᱰ ᱫᱚ DRM, ᱩᱱᱤ ᱫᱚ GM ᱴᱷᱮᱱᱮ ᱨᱤᱯᱳᱨᱴᱟ᱾ DRM ᱚᱫᱷᱤᱱ ᱨᱮ ᱟᱭᱢᱟ ᱜᱚᱴᱟᱝ ᱰᱤᱯᱟᱨᱴᱢᱮᱱᱴ ᱢᱮᱱᱟᱜ ᱟᱱ, ᱡᱮᱢᱚᱱ Engineering, Mechanical, Electrical, Signal and Telecommunication, Store, Accounts, Personnel, Operating, Commercial, Security ᱟᱨ ᱥᱮᱯᱴᱤ᱾ ᱰᱤᱯᱟᱨᱴᱢᱮᱱᱴ ᱚᱯᱷᱤᱥᱟᱨ ᱠᱚᱫᱚ DRM ᱴᱷᱮᱱ ᱠᱚ ᱨᱤᱯᱳᱨᱴᱟ᱾ ᱴᱨᱮᱱ ᱚᱯᱟᱨᱮᱥᱚᱱ ᱥᱴᱮᱥᱚᱱ ᱢᱟᱥᱴᱟᱨ ᱢᱟᱫᱽᱫᱷᱚᱢ ᱛᱮ divisional, zonal railway board control ᱚᱫᱷᱤᱱ ᱨᱮ ᱛᱟᱦᱮᱱᱟ᱾ ᱤᱱᱰᱤᱭᱟᱱ ᱨᱮᱞᱣᱮ ᱨᱮᱱᱟᱜ ᱱᱮᱴᱣᱟᱨᱠ ᱟᱹᱰᱤ ᱢᱟᱨᱟᱝ ᱮᱨᱤᱭᱟ ᱠᱟᱱᱟ᱾ ᱨᱮᱞᱣᱮ ᱚᱨᱜᱟᱱᱟᱭᱡᱮᱥᱚᱱ ᱫᱚ ᱪᱟᱞᱟᱣ ᱞᱟᱹᱜᱤᱫ ᱟᱹᱰᱤ ᱱᱤᱠᱷᱩᱛ ᱥᱤᱥᱴᱮᱢ ᱚᱯᱷ ᱣᱟᱨᱠᱤᱝ ᱥᱮ ᱨᱩᱞ ᱵᱮᱱᱟᱣ ᱟᱠᱟᱱᱟ᱾ ᱚᱱᱟ ᱱᱤᱭᱚᱢ ᱢᱟᱱᱟᱣ ᱵᱟᱛᱟᱣ ᱨᱮᱞᱣᱮ ᱮᱢᱯᱞᱚᱭᱤᱭᱟᱜ ᱫᱟᱭ ᱥᱮ ᱟᱸᱜᱤᱵᱷᱟᱨ ᱢᱮᱱᱟᱜ ᱟᱱ᱾ ᱚᱱᱟ ᱱᱤᱭᱚᱢ ᱢᱟᱱᱟᱣ ᱵᱟᱛᱟᱣ ᱞᱟᱹᱜᱤᱫ ᱨᱮᱞᱣᱮ ᱥᱴᱟᱯ ᱠᱚᱣᱟᱜ ᱴᱨᱮᱱᱤᱝ ᱦᱩᱭᱩᱜ ᱟᱱ᱾ ᱚᱱᱟ ᱠᱟᱹᱢᱤ ᱧᱮᱞ ᱞᱟᱹᱜᱤᱫ ᱚᱯᱷᱤᱥᱟᱨ, ᱤᱱᱥᱯᱮᱠᱴᱚᱨ, ᱥᱩᱯᱟᱨᱵᱷᱟᱭᱡᱟᱨ ᱥᱚᱢᱚᱭ ᱥᱚᱢᱚᱭ ᱨᱩᱴᱤᱱ ᱢᱟᱯᱷᱤᱠ ᱤᱱᱥᱯᱮᱠᱥᱚᱱ ᱦᱩᱭᱩᱜᱼᱟ, ᱡᱟᱛᱮ ᱥᱮᱯᱷᱞᱤ ᱴᱨᱮᱱ ᱚᱯᱟᱨᱮᱥᱚᱱ ᱦᱩᱭᱩᱜ ᱢᱟ᱾ ᱨᱮᱞᱣᱮ ᱥᱟᱨᱵᱷᱤᱥ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ: ᱯᱮᱥᱮᱧᱡᱟᱨ ᱥᱟᱨᱵᱷᱤᱥ, ᱯᱷᱨᱮᱴ ᱥᱟᱨᱵᱷᱤᱥ᱾ ᱯᱮᱥᱮᱧᱡᱟᱨ ᱥᱟᱨᱵᱷᱤᱥ ᱫᱚ ᱱᱚᱝᱠᱟ: ᱢᱮᱞ ᱟᱨ express, local train, suburban train᱾ Passenger train ᱫᱚ ᱴᱟᱭᱤᱢ ᱴᱮᱵᱤᱞ ᱢᱟᱱᱟᱣ ᱠᱟᱛᱮ ᱪᱟᱞᱟᱜᱼᱟ᱾ ᱴᱟᱭᱤᱢ ᱴᱮᱵᱤᱞ ᱫᱚ ᱵᱚᱪᱷᱚᱨ ᱨᱮ ᱢᱤᱫ ᱫᱷᱟᱣ ᱵᱚᱫᱚᱞᱚᱜᱼᱟ, 1 ᱡᱩᱞᱟᱭ᱾ ᱴᱟᱭᱤᱢ ᱴᱮᱵᱤᱞ ᱵᱮᱱᱟᱣ ᱞᱟᱹᱜᱤᱫ ᱠᱚᱢᱤᱴᱤ ᱛᱟᱦᱮᱱᱟ᱾ ᱚᱱᱟ ᱥᱟᱶ MLA, MP, Chamber of Commerce, Zonal Division, Suburban Users Consultative Committee, members of Time Table Committee ᱠᱚᱣᱟᱜ ᱥᱟᱡᱮᱥᱚᱱ ᱦᱟᱛᱟᱣ ᱦᱩᱭᱩᱜᱼᱟᱱ᱾ ᱵᱮᱠᱛᱤᱜᱚᱛᱚ ᱵᱷᱟᱵᱽ ᱛᱮᱦᱚᱸ ᱥᱟᱡᱮᱥᱚᱱ ᱮᱢ ᱜᱟᱱᱚᱜᱼᱟᱱ᱾ ᱴᱟᱭᱤᱢ ᱴᱮᱵᱤᱞ ᱫᱚ ᱢᱚᱬᱮ ᱨᱚᱠᱚᱢ ᱢᱮᱱᱟᱜᱼᱟᱱ: public time table, suburban time table, seat time table, staff copy time table, ᱱᱚᱣᱟ ᱫᱚ ᱨᱮᱞᱣᱮ ᱥᱴᱟᱯ ᱴᱨᱮᱱ ᱪᱟᱞᱟᱣ ᱞᱟᱹᱜᱤᱫ, ᱣᱟᱨᱠᱤᱝ ᱴᱟᱭᱤᱢ ᱴᱮᱵᱤᱞ, ᱱᱚᱣᱟ ᱫᱚ ᱰᱤᱵᱤᱡᱚᱱᱟᱞ ᱞᱟᱹᱜᱤᱫ ᱵᱮᱱᱟᱜᱼᱟᱱ, control staff, station staff, running staff᱾ ᱱᱚᱣᱟ ᱴᱟᱭᱤᱢ ᱴᱮᱵᱤᱞ ᱨᱮᱫᱚ ᱜᱩᱰᱥ ᱴᱨᱮᱱ, ᱯᱮᱥᱮᱧᱡᱟᱨ ᱴᱨᱮᱱ ᱨᱮᱱᱟᱜ sectional speed, special restriction, rake link, relief train, passenger ᱟᱨ ᱢᱟᱞᱜᱟᱹᱰᱤ ᱨᱮᱱᱟᱜ ᱡᱚᱛᱚ ᱞᱮᱠᱟᱱ ᱤᱱᱯᱷᱚᱨᱢᱮᱥᱚᱱ ᱛᱟᱦᱮᱱᱟ᱾ ᱡᱳᱱᱮᱞ ᱤᱭᱩᱡᱟᱨᱥ ᱠᱚᱢᱤᱴᱤ, ᱱᱚᱣᱟ ᱠᱚᱢᱤᱴᱤ ᱫᱚ ᱡᱳᱱᱮᱞ ᱞᱮᱵᱮᱞ ᱨᱮ ᱦᱩᱭᱩᱜᱼᱟᱱ᱾ ᱚᱱᱟ ᱨᱮᱱ ᱢᱮᱢᱵᱟᱨ ᱫᱚ ᱢᱤᱱᱤᱥᱴᱨᱤ ᱚᱯᱷ ᱨᱮᱞ ᱵᱟᱪᱷᱟᱣ ᱠᱚᱣᱟ᱾ ᱡᱳᱱ ᱮᱨᱤᱭᱟ ᱨᱮᱱ MP ᱟᱨ DRUCC ᱨᱮᱱ ᱢᱮᱢᱵᱟᱨᱥ ᱠᱷᱚᱱ ᱠᱚ ᱵᱟᱪᱷᱟᱣ ᱠᱚᱣᱟ ZRUCC ᱞᱟᱹᱜᱤᱫ᱾ ZRUCC ᱨᱮᱱ ᱪᱮᱭᱟᱨᱢᱮᱱ ᱫᱚ ᱡᱮᱱᱟᱨᱮᱞ ᱢᱮᱱᱮᱡᱟᱨ, ZRCC ᱨᱮᱱ ᱥᱮᱠᱨᱮᱴᱟᱨᱤ ᱫᱚ Deputy General Manager G᱾ Divisional Railway Users Committee, DRUCC, ᱱᱚᱣᱟ ᱠᱚᱢᱤᱴᱤ ᱫᱚ ᱵᱮᱱᱟᱜᱼᱟᱱ ᱰᱤᱵᱤᱡᱚᱱᱟᱞ ᱮᱨᱤᱭᱟ ᱨᱮᱱ MP ᱨᱮᱱ ᱯᱨᱚᱛᱤᱱᱤᱫᱷᱤ, MLA ᱨᱮᱱ ᱯᱨᱚᱛᱤᱱᱤᱫᱷᱤ, ᱪᱮᱢᱵᱟᱨ ᱚᱯᱷ ᱠᱚᱢᱟᱨᱥ ᱨᱮᱱ ᱯᱨᱚᱛᱤᱱᱤᱫᱷᱤ, ᱯᱮᱥᱮᱧᱡᱟᱨ ᱨᱮᱱ ᱯᱨᱚᱛᱤᱱᱤᱫᱷᱤ, ᱰᱤᱵᱤᱡᱚᱱ ᱮᱨᱤᱭᱟ ᱨᱮᱱ ᱠᱟᱨᱠᱷᱟᱱᱟ ᱨᱮᱱ ᱯᱨᱚᱛᱤᱱᱤᱫᱷᱤ᱾ DRUCC ᱨᱮᱱ ᱪᱮᱭᱟᱨᱢᱮᱱ ᱫᱚ DRM, DRUCC ᱨᱮᱱ ᱥᱮᱠᱨᱮᱴᱟᱨᱤ ᱫᱚ ᱥᱤᱱᱤᱭᱟᱨ DCM᱾ DRUCC meeting ᱫᱚ ᱴᱟᱭᱤᱢ ᱴᱮᱵᱤᱞ ᱵᱮᱱᱟᱣ ᱢᱟᱲᱟᱝ ᱨᱮ ᱦᱩᱭᱩᱜᱼᱟᱱ᱾ Suburban Railway Users Consultative Committee, ᱱᱚᱣᱟ ᱫᱚ ᱥᱩᱵᱟᱨᱵᱚᱱ ᱮᱨᱤᱭᱟ ᱨᱮᱱ ᱨᱤᱠᱚᱜᱱᱟᱭᱤᱡᱽ ᱯᱮᱥᱮᱧᱡᱟᱨ ᱮᱥᱳᱥᱤᱭᱮᱥᱚᱱ ᱥᱟᱶ ᱢᱤᱴᱤᱝ ᱦᱩᱭᱩᱜᱼᱟᱱ᱾ ᱱᱚᱣᱟ ᱨᱮᱫᱚ ᱪᱮᱭᱟᱨᱢᱮᱱ ᱫᱚ ᱪᱤᱯ ᱚᱯᱟᱨᱮᱥᱚᱱ ᱢᱮᱱᱮᱡᱟᱨ, ᱥᱮᱠᱨᱮᱴᱟᱨᱤ ᱫᱚ Deputy General Manager᱾ Time Table Committee chairman ᱫᱚ ᱪᱤᱯ ᱚᱯᱟᱨᱮᱥᱚᱱ ᱢᱮᱱᱮᱡᱟᱨ, ᱥᱮᱠᱨᱮᱴᱟᱨᱤ ᱫᱚ CPTM, official member ᱫᱚ CCM, CME, CEE, ᱱᱚᱱ ᱚᱯᱷᱤᱥᱤᱭᱟᱞ ᱢᱮᱢᱵᱟᱨ ᱫᱚ ᱯᱨᱚᱛᱤᱱᱤᱫᱷᱤ ZRUCC, UCC, DRUCC ᱨᱮᱱ ᱯᱨᱚᱛᱤᱱᱤᱫᱷᱤ, ᱯᱮᱥᱮᱧᱡᱟᱨ ᱮᱥᱳᱥᱤᱭᱮᱥᱚᱱ ᱨᱮᱱ ᱯᱨᱚᱛᱤᱱᱤᱫᱷᱤ, ᱥᱩᱵᱟᱨᱵᱟᱱ ᱯᱮᱥᱮᱧᱡᱟᱨ ᱮᱥᱳᱥᱤᱭᱮᱥᱚᱱ ᱨᱮᱱ ᱯᱨᱚᱛᱤᱱᱤᱫᱷᱤ, ᱯᱳᱥᱴᱟᱞ ᱰᱤᱯᱟᱨᱴᱢᱮᱱᱴ ᱨᱮᱱ ᱯᱨᱚᱛᱤᱱᱤᱫᱷᱤ ᱟᱨ MP ᱨᱮᱱ ᱯᱨᱚᱛᱤᱱᱤᱫᱷᱤ ᱠᱚ᱾ ᱴᱟᱭᱤᱢ ᱴᱮᱵᱤᱞ ᱵᱮᱱᱟᱣ ᱢᱟᱲᱟᱝ ᱰᱤᱵᱤᱡᱚᱱᱟᱞ ᱚᱯᱷᱤᱥᱟᱨ ᱡᱳᱱᱟᱞ ᱚᱯᱷᱤᱥᱟᱨ ᱥᱟᱶ ᱠᱚ ᱟᱞᱳᱪᱚᱱᱟᱭᱟ᱾ ᱡᱳᱱᱟᱞ ᱚᱯᱷᱤᱥᱟᱨ ᱴᱟᱭᱤᱢ ᱴᱮᱵᱤᱞ ᱵᱮᱱᱟᱣ ᱢᱟᱲᱟᱝ ᱤᱱᱴᱟᱨᱪᱮᱧᱡᱤᱝ ᱴᱨᱮᱱ, ᱱᱟᱣᱟ ᱴᱨᱮᱱ ᱪᱟᱞᱟᱣ ᱞᱟᱹᱜᱤᱫ CPTM, deputy COM coaching, coordination meeting ᱠᱟᱛᱮᱫ ᱨᱮᱞᱣᱮ ᱵᱳᱨᱰ ᱥᱟᱶ ᱟᱞᱳᱪᱚᱱᱟᱭᱟ᱾ ᱵᱷᱟᱨᱚᱛᱤᱭᱚ ᱨᱮᱞ ᱫᱚ ᱯᱮᱥᱮᱧᱡᱟᱨ ᱟᱨ ᱯᱟᱵᱽᱞᱤᱠᱟᱜ ᱥᱩᱵᱤᱫᱷᱟ ᱟᱨ ᱥᱮᱯᱴᱤ ᱥᱤᱠᱩᱨᱤᱴᱤ ᱧᱮᱞ ᱠᱟᱛᱮᱫ ᱮᱯᱷᱤᱥᱤᱭᱮᱱᱴᱞᱤ ᱴᱨᱮᱱ ᱚᱯᱟᱨᱮᱥᱚᱱ ᱠᱟᱛᱮᱫ ᱯᱟᱧᱪᱩᱭᱟᱞᱤᱴᱤ ᱢᱮᱱᱴᱮᱱ ᱨᱮᱱᱟᱜ ᱮ ᱠᱩᱨᱩᱢᱩᱴᱩᱭᱟ᱾ ᱯᱷᱨᱮᱴ ᱚᱯᱟᱨᱮᱥᱚᱱ ᱫᱚ ᱢᱟᱞᱜᱟᱹᱰᱤ᱾ ᱨᱮᱞᱣᱮ ᱯᱷᱨᱮᱴ ᱚᱯᱟᱨᱮᱥᱚᱱ ᱵᱷᱟᱨᱚᱛ ᱨᱮᱱᱟᱜ ᱟᱹᱰᱤ ᱢᱟᱨᱟᱝ ᱟᱨᱛᱷᱤᱠ ᱥᱚᱠᱛᱚ ᱨᱮᱱᱟᱜ ᱚᱨᱜᱟᱱᱟᱭᱡᱮᱥᱚᱱ ᱠᱟᱱᱟ, ᱪᱮᱫᱟᱜ ᱥᱮ ᱯᱷᱨᱮᱴ ᱚᱯᱟᱨᱮᱥᱚᱱ ᱢᱟᱫᱽᱫᱷᱚᱢ ᱛᱮ steel plant, colliery, cement plant, power house, food grain, military service, ᱟᱨᱦᱚᱸ ᱟᱹᱰᱤ ᱜᱚᱴᱟᱝ ᱠᱚᱞᱠᱟᱨᱠᱷᱟᱱᱟ ᱨᱮᱞᱣᱮ ᱴᱨᱟᱱᱥᱯᱳᱨᱴ ᱢᱟᱫᱽᱫᱷᱚᱢ ᱛᱮ ᱢᱟᱞ ᱡᱳᱜᱟᱱ ᱦᱩᱭᱩᱜᱼᱟᱱ᱾ ᱡᱚᱛᱚ ᱠᱷᱚᱱ ᱡᱟᱹᱥᱛᱤ ᱨᱮᱞ ᱴᱨᱟᱱᱥᱯᱳᱨᱴ ᱢᱟᱫᱽᱫᱷᱚᱢ ᱛᱮ ᱠᱚᱞᱤᱭᱟᱨᱤ ᱠᱷᱚᱱ ᱠᱚᱭᱞᱟ, ᱟᱭᱨᱚᱱ ᱳᱨ, ᱥᱴᱤᱞ ᱯᱞᱟᱱᱴ ᱞᱟᱹᱜᱤᱫ ᱪᱟᱞᱟᱜᱼᱟ, ᱡᱮᱢᱚᱱ ᱨᱟᱩᱨᱠᱮᱞᱟ steel plant, Bhilai steel plant, Bokaro steel plant, Burnpur steel plant, Durgapur steel plant, Visakhapatnam steel plant, Tata steel plant. ᱱᱚᱣᱟ ᱠᱚᱫᱚ ᱵᱷᱟᱨᱚᱛ ᱨᱮᱱᱟᱜ ᱚᱨᱛᱷᱚᱱᱤᱛᱤ ᱥᱚᱠᱛᱚ ᱨᱮᱱᱟᱜ ᱵᱮᱠᱵᱳᱱ ᱥᱮ ᱢᱮᱨᱩᱫᱚᱱᱰᱚ ᱢᱮᱱ ᱜᱟᱱᱚᱜᱼᱟ᱾ ᱛᱤᱦᱤᱧ ᱡᱟᱦᱟᱸ ᱠᱚᱞᱠᱟᱨᱠᱷᱟᱱᱟ, ᱥᱚᱦᱚᱨ ᱵᱟᱡᱟᱨ, ᱟᱛᱳ ᱫᱤᱥᱚᱢ ᱵᱤᱡᱽᱞᱤ ᱵᱟᱹᱛᱤ ᱡᱩᱞᱩᱜ ᱠᱟᱱᱟ, ᱚᱱᱟ ᱫᱚ ᱨᱮᱞᱟᱜ ᱜᱚᱲᱚ ᱥᱚᱯᱚᱦᱚᱫ ᱛᱮᱜᱮ ᱥᱚᱢᱵᱷᱚᱵ ᱦᱩᱭᱩᱜ ᱠᱟᱱᱟ᱾ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱜᱮ᱾ ᱵᱷᱟᱨᱚᱛᱤᱭᱚ ᱨᱮᱞ ᱠᱟᱨᱠᱷᱟᱱᱟ ᱠᱚᱦᱚᱸ ᱢᱮᱱᱟᱜᱼᱟ, ᱡᱟᱦᱟᱸ ᱠᱷᱚᱱ ᱤᱞᱮᱠᱴᱨᱤᱠ, ᱰᱤᱡᱮᱞ ᱤᱧᱡᱤᱱ, ᱣᱟᱜᱮᱱᱥ, ᱵᱚᱜᱤ ᱵᱮᱱᱟᱜ ᱠᱟᱱᱟ, ᱡᱮᱢᱚᱱ ᱪᱤᱛᱛᱚᱨᱚᱧᱡᱚᱱ, ᱡᱟᱢᱟᱞᱯᱩᱨ, ᱵᱮᱱᱟᱨᱚᱥ, ᱠᱚᱯᱩᱨᱛᱚᱞᱟ, ᱯᱮᱨᱟᱢᱵᱩᱨ᱾ ᱟᱨᱦᱚᱸ ᱟᱹᱰᱤ ᱜᱚᱴᱟᱝ ᱣᱟᱨᱠᱥᱚᱯ ᱢᱮᱱᱟᱜᱼᱟ ᱚᱱᱟ ᱨᱮᱞ ᱨᱮᱱᱟᱜ ᱮᱥᱮᱴ ᱢᱮᱱᱴᱮᱱᱮᱱᱥ ᱞᱟᱹᱜᱤᱫ, ᱨᱮᱞ ᱥᱴᱟᱯ ᱚᱯᱷᱤᱥᱟᱨ ᱞᱟᱹᱜᱤᱫ ᱴᱨᱮᱱᱤᱝ ᱤᱱᱥᱴᱤᱴᱤᱭᱩᱴ, ᱠᱚᱨᱢᱚᱪᱟᱨᱤᱭᱟᱜ ᱫᱚᱠᱷᱚᱛᱟ ᱵᱟᱹᱲᱛᱤ ᱞᱟᱹᱜᱤᱫ᱾ ᱨᱮᱞᱣᱮ ᱨᱤᱠᱨᱩᱴᱢᱮᱱᱴ ᱵᱳᱨᱰ ᱦᱚᱸ ᱢᱮᱱᱟᱜᱼᱟ, ᱵᱷᱟᱨᱚᱛᱤᱭᱚ ᱨᱮᱞ ᱫᱚ ᱮᱠᱞᱟ ᱵᱤᱡᱽᱱᱮᱥ ᱢᱚᱛᱚ ᱫᱚ ᱵᱟᱝ, ᱨᱮᱞ ᱮᱢᱯᱞᱚᱭᱤ ᱟᱨ ᱩᱱᱠᱩᱣᱟᱜ ᱯᱷᱮᱢᱮᱞᱤ ᱞᱟᱹᱜᱤᱫ ᱣᱮᱞᱯᱷᱮᱭᱟᱨ ᱦᱚᱸᱭ ᱧᱮᱞᱟ, ᱡᱮᱢᱚᱱ hospital, school, women's organisation, scouts guide, civil defence, ᱟᱨᱦᱚᱸ ᱟᱹᱰᱤ ᱜᱚᱴᱟᱝ ᱢᱮᱱᱟᱜᱼᱟᱱ᱾ ᱮᱢᱯᱞᱚᱭᱤᱡᱽ ᱟᱨ ᱯᱷᱮᱢᱮᱞᱤ ᱞᱟᱹᱜᱤᱫ ᱠᱟᱞᱪᱟᱨ, ᱥᱯᱳᱨᱴᱥ ᱟᱨ ᱥᱳᱥᱟᱞ ᱮᱠᱴᱤᱵᱷᱤᱴᱤᱡᱽ ᱦᱚᱸ ᱢᱮᱱᱟᱜᱼᱟᱱ᱾ ᱵᱷᱟᱨᱚᱛᱤᱭᱚ ᱨᱮᱞ ᱨᱮ ᱥᱯᱳᱨᱴᱥ ᱨᱮ ᱨᱮᱞ ᱮᱢᱯᱞᱚᱭᱤ ᱠᱚ ᱡᱟᱹᱛᱤᱭᱚ ᱟᱨ ᱟᱱᱛᱚᱨᱡᱟᱛᱤᱠ ᱯᱚᱨᱡᱟᱭ ᱨᱮ ᱧᱩᱛᱩᱢ ᱠᱚ ᱦᱟᱢᱮᱴ ᱟᱠᱟᱫᱟ, ᱡᱮᱢᱚᱱ ᱮᱛᱷᱞᱮᱴᱤᱠᱥ, ᱥᱟᱸᱛᱟᱨ, ᱦᱚᱠᱤ, ᱟᱨᱦᱚᱸ ᱟᱹᱰᱤ ᱜᱚᱴᱟᱝ ᱤᱵᱷᱮᱱᱴᱥ ᱨᱮ᱾ ᱨᱮᱞ ᱚᱨᱜᱟᱱᱟᱭᱡᱮᱥᱚᱱ ᱫᱚ ᱮᱢᱯᱞᱚᱭᱤᱡᱽ ᱠᱚᱣᱟᱜ ᱥᱩᱵᱤᱫᱷᱟ ᱧᱮᱞ ᱞᱟᱹᱜᱤᱫ ᱨᱤᱠᱚᱜᱱᱟᱭᱤᱡᱽ ᱴᱨᱮᱰ ᱤᱭᱩᱱᱤᱭᱚᱱ ᱟᱨ ST, SC association ᱥᱟᱶ ᱯᱤᱨᱤᱭᱚᱰᱤᱠᱮᱞ ᱢᱤᱴᱤᱝ ᱠᱟᱛᱮᱫ ᱚᱥᱩᱵᱤᱫᱷᱟ ᱠᱚ ᱛᱟᱦᱮᱱ ᱠᱷᱟᱱ ᱟᱞᱳᱪᱚᱱᱟ ᱢᱟᱫᱽᱫᱷᱚᱢ ᱛᱮ ᱥᱚᱢᱟᱫᱷᱟᱱ ᱦᱩᱭᱩᱜᱼᱟ᱾ ᱱᱚᱣᱟ ᱫᱚ Participation of Railway Employees in Management ᱥᱮ ᱯᱨᱮᱢ ᱠᱚ ᱢᱮᱛᱟᱜᱼᱟ᱾ ᱵᱷᱟᱨᱚᱛᱤᱭᱚ ᱨᱮᱞ ᱫᱚ ᱡᱟᱹᱛᱤᱭᱚ ᱥᱚᱢᱯᱚᱫ ᱠᱟᱱᱟ, ᱫᱤᱥᱚᱢ ᱞᱟᱦᱟ ᱞᱟᱹᱜᱤᱫ ᱢᱟᱨᱟᱝ ᱚᱨᱜᱟᱱᱟᱭᱡᱮᱥᱚᱱ ᱠᱟᱱᱟ᱾ ᱵᱷᱟᱨᱚᱛᱤᱭᱚ ᱨᱮᱞ ᱫᱚ ᱫᱤᱥᱚᱢ ᱨᱮᱱᱟᱜ ᱜᱚᱨᱚᱵᱽ ᱠᱟᱱᱟ᱾ ᱱᱚᱣᱟ ᱨᱮ ᱥᱟᱱᱟᱢ ᱠᱚᱣᱟᱜ ᱜᱚᱲᱚ ᱥᱚᱯᱚᱦᱚᱫ ᱮᱠᱟᱞ ᱞᱟᱹᱠᱛᱤ ᱠᱟᱱᱟ᱾ ᱟᱸᱡᱚᱢ ᱠᱮᱫ ᱛᱟᱵᱚᱱᱟᱯᱮ ᱵᱷᱟᱨᱚᱛ ᱨᱮᱱᱟᱜ ᱨᱮᱞ ᱫᱚ ᱟᱵᱚᱱᱟᱜ ᱜᱚᱨᱚᱵᱽ, ᱱᱚᱣᱟ ᱵᱟᱵᱚᱛ ᱛᱮ ᱛᱷᱩᱛᱤ, ᱛᱷᱩᱛᱤ ᱠᱮᱫᱟᱭ ᱵᱤᱡᱚᱭ ᱠᱩᱢᱟᱨ ᱢᱟᱹᱡᱷᱤ᱾ ফাইন্যান্সিয়াল এমার্জেন্সি আগে থেকে জানিয়ে আসে না। এমন পরিস্থিতিতে স্মার্ট ডিসিশনস নিলে সহজেই এই সমস্যা অতিক্রম করতে পারবেন। যাঁরা স্মার্ট ডিসিশনস নেন, তাঁদের জন্যই আছে মণপ্পুরম ফাইন্যান্সের ইজি গোল্ড লোন স্কিমস। যখন ইন্টারেস্ট পে করবেন for the actual days of the loan only, আপনি হয়ে যাবেন আরও বেশি স্মার্ট। আরও জানতে আসুন মণপ্পুরম ফাইন্যান্সের নিকটবর্তী ব্রাঞ্চে বা কল করুন আমাদের টোল ফ্রি নম্বর 18004202233। ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱚᱱ ᱢᱟᱱᱰᱤᱭᱟ ᱥᱟᱶᱛᱮᱱ ᱠᱚᱣᱟᱜ ᱥᱮᱨᱮᱧ, ᱫᱷᱤᱨᱮᱱᱫᱨᱚᱱᱟᱛᱷ ᱦᱮᱢᱵᱨᱚᱢᱟ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱤᱱᱯᱷᱚᱨᱢᱮᱥᱚᱱ ᱴᱮᱠᱱᱳᱞᱚᱡᱤ ᱟᱨ ᱟᱵᱚᱱᱟᱜ ᱟᱜᱟᱢ, ᱱᱚᱣᱟ ᱵᱟᱵᱚᱛ ᱛᱮ ᱛᱷᱩᱛᱤ, ᱛᱷᱩᱛᱤᱭᱟᱭ ᱫᱤᱯᱟᱧᱡᱚᱱ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮ ᱟᱸᱡᱚᱢ ᱛᱟᱵᱚᱱ ᱯᱮ ᱥᱩᱱᱤᱞ ᱠᱩᱢᱟᱨ ᱥᱚᱨᱮᱱᱟᱜ ᱞᱟᱜᱽᱲᱮ ᱥᱮᱨᱮᱧ᱾ ᱥᱮᱨᱢᱟ ᱡᱟᱹᱲᱤ ᱫᱟᱜ ᱡᱚᱨᱚ᱾ ᱡᱷᱤᱯᱤᱨ ᱡᱷᱤᱯᱤᱨ ᱫᱟᱜ ᱨᱮ ᱛᱤᱛᱤᱲᱤ ᱪᱮᱬᱮ ᱫᱚᱠᱚ ᱩᱨᱩᱢᱟᱞᱟᱜᱼᱟ᱾ ᱛᱤᱛᱤᱲᱤ ᱪᱮᱬᱮ ᱫᱚᱠᱚ ᱩᱨᱩᱢᱟᱞᱟᱜᱼᱟ᱾ ᱨᱤᱯᱤ ᱨᱤᱯᱤ ᱩᱰᱟᱹᱜ ᱟᱠᱚ ᱜᱮᱛᱮ ᱜᱮᱛᱮ ᱛᱷᱟᱨᱮ ᱛᱷᱟᱨ, ᱦᱟᱞᱚᱭᱟᱠᱚ ᱞᱚᱠᱷᱟᱭᱟᱠᱚ ᱫᱟᱜ ᱠᱚ ᱧᱩᱭᱟ᱾ ᱦᱟᱞᱚᱭᱟᱠᱚ ᱞᱚᱠᱷᱟᱭᱟᱠᱚ ᱫᱟᱜ ᱠᱚ ᱧᱩᱭᱟ᱾ ᱥᱩᱱᱤᱞ ᱠᱩᱢᱟᱨ ᱥᱚᱨᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ Union Budget.